ᱚᱱᱚᱬᱦᱮ ᱚᱱᱚᱞᱤᱭᱟᱹ᱾ ᱚᱞ ᱟᱨ ᱟᱲᱟᱝ ᱨᱮ ᱢᱟᱱ ᱟᱫᱤᱛᱭᱚ ᱢᱟᱱᱰᱤ᱾ ᱚᱱᱚᱞᱤᱭᱟᱹ, ᱟᱢᱟᱜ ᱚᱞ ᱨᱮᱱᱟᱜ ᱜᱚᱱᱚᱝ ᱫᱚ ᱟᱹᱰᱤᱭᱟ᱾ ᱫᱷᱟᱹᱨᱛᱤ ᱨᱮ ᱚᱠᱚᱭᱮ ᱮᱢᱟ ᱟᱢᱟᱜ ᱚᱞ ᱨᱮᱱᱟᱜ ᱜᱚᱱᱚᱝ? ᱟᱢᱟᱜ ᱚᱞ ᱨᱮᱱᱟᱜ ᱫᱟᱲᱮᱛᱮ ᱨᱮᱸᱜᱮᱡ ᱛᱮᱛᱟᱝ ᱥᱟᱦᱟᱜᱼᱟ, ᱨᱚᱦᱚᱲ ᱜᱷᱩᱴᱩ ᱨᱮ ᱯᱚᱭᱨᱟᱱᱤ ᱵᱟᱦᱟᱜᱼᱟ, ᱢᱩᱨᱩᱠ ᱦᱚᱲ ᱠᱚ ᱥᱤᱠᱷᱱᱟᱹᱛᱚᱜᱼᱟ, ᱨᱟᱨᱟᱜ ᱦᱚᱲ ᱠᱚ ᱞᱟᱸᱫᱟᱭᱟ᱾ ᱚᱱᱚᱞᱤᱭᱟᱹ, ᱟᱢᱟᱜ ᱚᱞᱛᱮ ᱢᱟᱨᱟᱝ ᱵᱩᱨᱩ ᱦᱚᱸᱭ ᱠᱩᱥᱤᱜᱼᱟ, ᱧᱩᱛᱟᱹᱛ ᱥᱟᱶᱛᱟ ᱢᱟᱨᱥᱟᱞᱚᱜᱼᱟ᱾ ᱟᱢ ᱧᱮᱞ ᱞᱟᱹᱜᱤᱫ ᱦᱚᱲ ᱠᱚ ᱟᱸᱫᱟᱜ ᱛᱟᱣᱟᱜᱚᱜᱼᱟ᱾ ᱚᱱᱚᱞᱤᱭᱟᱹ, ᱟᱢᱟᱜ ᱚᱞ ᱨᱮ ᱥᱟᱹᱨᱤ ᱫᱩᱞᱟᱹᱲ, ᱜᱟᱹᱦᱤᱨ ᱩᱭᱦᱟᱹᱨ ᱵᱷᱟᱵᱽᱱᱟᱛᱮ ᱪᱮᱦᱮᱞ ᱪᱮᱯᱮᱞ, ᱥᱩᱞᱩᱠ ᱥᱟᱹᱜᱟᱹᱭ ᱛᱚᱯᱚᱞ, ᱢᱟᱹᱱᱢᱤ ᱵᱟᱧᱪᱟᱣ ᱦᱚᱨ ᱜᱮ ᱧᱟᱢᱚᱜ ᱢᱟ᱾ ᱟᱨ ᱧᱟᱢᱚᱜ ᱢᱟ ᱨᱮᱸᱜᱮᱡ ᱛᱮᱛᱟᱝ ᱫᱩᱠ ᱦᱟᱨᱠᱮᱛ, ᱨᱚᱰᱚᱡ ᱠᱚᱪᱞᱚᱱ ᱠᱷᱚᱱ ᱵᱟᱧᱪᱟᱣ, ᱮᱲᱮ ᱯᱚᱥᱲᱟ ᱱᱟᱦᱟᱪᱟᱨᱚᱜ ᱠᱟᱱ ᱦᱚᱲ ᱠᱚ ᱫᱳᱜ ᱫᱟᱨᱟᱢ ᱫᱟᱲᱮ᱾ ᱚᱱᱚᱞᱤᱭᱟᱹ, ᱟᱞᱚᱢ ᱱᱟᱥᱟᱣᱟ ᱟᱨᱡᱟᱣ ᱢᱟᱹᱱ᱾ ᱚᱛ ᱥᱮᱨᱢᱟ ᱨᱤᱢᱤᱞ ᱦᱚᱭ ᱦᱤᱸᱥᱤᱫ ᱨᱮ ᱛᱟᱨᱠᱚᱜ ᱠᱟᱱ ᱜᱮᱭᱟ ᱱᱤᱛ ᱦᱚᱸ ᱠᱷᱮᱨᱣᱟᱞ ᱵᱟᱹᱥᱭᱟᱹ ᱟᱲᱟᱝ, ᱥᱚᱱᱟ ᱨᱩᱯᱟᱹ ᱡᱟᱜᱮᱢ ᱵᱚᱱᱫᱚᱠ, ᱟᱞᱚᱢ ᱵᱚᱱᱫᱚᱠ ᱠᱚᱞᱚᱢ᱾ ᱥᱤᱧ ᱧᱤᱫᱟᱹ ᱵᱮᱸᱜᱮᱫ ᱠᱟᱛᱮ, ᱨᱮᱸᱜᱮᱡ ᱛᱮᱛᱟᱝ ᱫᱮᱭᱟ ᱠᱟᱛᱮ, ᱡᱤᱣᱤ ᱦᱚᱲᱢᱚ ᱟᱞᱟᱭ ᱠᱟᱛᱮ ᱚᱱᱚᱞᱤᱭᱟᱹ ᱚᱞᱚᱜ ᱠᱟᱱᱟᱢ, ᱚᱱᱟ ᱫᱚ ᱵᱟᱝ ᱵᱮᱨᱛᱷᱟᱜᱼᱟ᱾ ᱚᱞ ᱫᱚ ᱛᱟᱦᱮᱱᱟ, ᱱᱤᱛ ᱵᱟᱝ ᱨᱮᱦᱚᱸ ᱫᱷᱤᱱᱟᱹᱝ ᱫᱚ ᱠᱟᱹᱢᱤᱨᱮ ᱞᱟᱜᱟᱜ ᱜᱮᱭᱟ᱾ ᱚᱱᱚᱞᱤᱭᱟᱹ, ᱟᱢᱟᱜ ᱚᱞ ᱨᱮ ᱚᱱᱟ ᱫᱩᱞᱟᱹᱲ ᱫᱟᱲᱮ ᱥᱟᱨᱥᱟᱣ ᱦᱚᱪᱚ, ᱵᱤᱫᱩ ᱪᱟᱸᱫᱟᱱᱟᱜ ᱛᱚᱯᱚᱞ ᱢᱚᱱᱮ ᱞᱮᱠᱟ, ᱜᱩᱨᱩ ᱜᱚᱢᱠᱮᱭᱟᱜ ᱥᱤᱵᱤᱞᱟᱹᱢᱟᱹᱧ ᱜᱟᱛᱮᱧ ᱥᱤᱵᱤᱞᱟᱹᱢᱟ, ᱚᱛ ᱢᱩᱪᱟᱹᱫ ᱜᱟᱛᱮ ᱥᱮᱨᱢᱟ ᱢᱩᱪᱟᱹᱫ᱾ ᱠᱷᱮᱨᱣᱟᱲ ᱵᱤᱨ ᱠᱚ ᱵᱮᱱᱟᱣ ᱦᱚᱪᱚ, ᱛᱤᱞᱠᱟᱹ ᱵᱤᱨᱥᱟᱹ ᱥᱤᱫᱩ ᱠᱟᱹᱱᱩ ᱞᱮᱠᱟ᱾ ᱛᱩᱢᱫᱟᱜ ᱴᱟᱢᱟᱠ ᱥᱟᱰᱮ ᱦᱚᱪᱚ, ᱛᱤᱨᱭᱳᱣ ᱠᱚ ᱚᱨᱚᱝ ᱦᱚᱪᱚ, ᱵᱟᱱᱟᱢ ᱠᱚ ᱨᱮᱛᱟ ᱦᱚᱪᱚ, ᱢᱤᱞᱣᱟᱹ ᱠᱚ ᱧᱟᱯᱟᱢ ᱦᱚᱪᱚ, ᱪᱟᱹᱭ ᱜᱟᱲ, ᱪᱟᱢᱯᱟ ᱜᱟᱲ, ᱵᱟᱦᱟ ᱜᱟᱲ ᱨᱮ ᱟᱨᱦᱚᱸ ᱥᱤᱫᱩ ᱠᱟᱹᱱᱩ ᱠᱤᱱ ᱡᱟᱱᱟᱢ ᱦᱚᱪᱚ ᱵᱷᱚᱜᱽᱱᱟᱰᱤ ᱨᱮ᱾